ᱛᱚ ᱜᱟᱛᱮ ᱠᱚᱯᱮ ᱧᱮᱞ ᱮᱫᱟ, ᱱᱤᱛᱚᱝ ᱪᱟᱞᱟᱜ ᱦᱩᱭᱩᱜ ᱠᱟᱱᱟ᱾ ᱜᱚᱜᱚ ᱛᱟᱠᱚ ᱚᱲᱟᱜ ᱪᱟᱞᱟᱜ ᱦᱩᱭᱩᱜ ᱞᱟᱹᱭ ᱦᱩᱭᱩᱜ ᱠᱟᱱᱟ, ᱛᱟᱨ ᱵᱩᱡᱽ ᱫᱟᱯᱮ ᱥᱮ? ᱦᱮᱸ, ᱱᱚᱜᱼᱚᱭ᱾ ᱟᱨ ᱦᱤᱡᱩᱜ ᱠᱟᱱᱟ ᱱᱚᱰᱮ ᱠᱷᱚᱱᱟᱜ᱾ ᱧᱮᱞᱮᱫ ᱜᱮᱭᱟ ᱯᱮ? ᱪᱟᱞᱟᱜ ᱞᱟᱹᱜᱤᱫ ᱞᱮ᱾ ᱦᱮᱸ ᱥᱮ? ᱱᱚᱜᱼᱚᱭ ᱧᱮᱞᱮᱫ ᱜᱮᱭᱟ ᱯᱮ? ᱥᱴᱮᱱᱰ ᱠᱟᱹᱴᱤᱡ ᱦᱩᱰᱤᱧ ᱢᱮ ᱟᱨ ᱥᱴᱮᱱᱰ ᱠᱚ ᱚᱠᱚᱭ ᱴᱷᱮᱱ ᱢᱮᱱᱟᱜᱼᱟ? ᱥᱤᱫᱩ ᱴᱷᱮᱱ᱾ ᱮ, ᱥᱴᱮᱱᱰ ᱠᱚ ᱡᱚᱛᱚ ᱟᱹᱜᱩᱭ ᱢᱮ᱾ ᱟᱢ ᱫᱮᱡᱚᱜ ᱢᱮ᱾ ᱛᱚ ᱜᱟᱛᱮ ᱠᱚᱯᱮ ᱧᱮᱞ ᱮᱫᱟ, ᱱᱚᱜᱼᱚᱭ ᱫᱮᱡᱚᱜ ᱞᱟᱹᱜᱤᱫ᱾ ᱜᱚᱜᱚ ᱛᱟᱠᱚ ᱚᱲᱟᱜ ᱞᱮ ᱪᱟᱞᱟᱜ ᱞᱟᱹᱜᱤᱫ᱾ ᱟᱨ ᱥᱴᱮᱱᱰ ᱠᱚ ᱦᱟᱯᱮ ᱩᱱᱤ ᱢᱮᱱᱟᱜ ᱛᱟᱭ᱾ ᱢᱤᱫᱴᱟᱝ ᱥᱴᱮᱱᱰ ᱫᱮᱱ᱾ ᱮ, ᱥᱴᱮᱱᱰ ᱫᱮᱭᱟ ᱢᱤᱫᱴᱟᱝ ᱫᱮᱱ᱾ ᱡᱚᱛᱚ᱾ ᱛᱚ ᱜᱚᱜᱚ ᱛᱟᱠᱚ ᱚᱲᱟᱜ ᱞᱮ ᱪᱟᱞᱟᱜ ᱞᱟᱹᱜᱤᱫ, ᱧᱮᱞ ᱫᱟᱯᱮ᱾ ᱟᱨ ᱫᱤᱫᱤ ᱛᱟᱞᱮ ᱠᱷᱟᱱ ᱱᱚᱜᱼᱚᱭ ᱵᱟᱭᱤᱠ ᱞᱮ ᱫᱮᱡ ᱠᱟᱱᱟ, ᱫᱮᱡ ᱠᱟᱱᱟ ᱠᱤᱱ ᱱᱩᱠᱤᱱ ᱫᱚ ᱦᱟᱸᱜ᱾ ᱛᱟᱨᱯᱚᱨᱮ ᱦᱟᱱᱛᱮ ᱠᱤᱪᱷᱩ ᱜᱟᱱ ᱠᱚᱲᱟ ᱢᱮᱱᱟᱜ ᱠᱚ ᱛᱟᱞᱮᱭᱟ, ᱟᱨ ᱪᱮᱫ ᱞᱮᱠᱟ ᱥᱴᱮᱱᱰ ᱡᱷᱚᱛᱚ ᱠᱚ ᱦᱟᱛᱟᱣ ᱠᱟᱫᱟ ᱦᱟᱸᱜ᱾ ᱦᱮᱸ, ᱫᱤᱭᱮ ᱛᱟᱦᱚᱞᱮ ᱠᱷᱟᱱ ᱚᱱᱟᱜᱮ ᱠᱚᱭ ᱦᱩᱭᱩᱜ ᱠᱟᱱᱟ ᱦᱟᱸᱜ, ᱡᱚᱛᱚ ᱠᱚ ᱟᱠᱚ ᱴᱷᱮᱱ ᱜᱮ ᱢᱮᱱᱟᱜᱼᱟ ᱦᱟᱸᱜ᱾ ᱪᱤᱠᱟᱹᱭ ᱫᱟᱠᱚ ᱚᱱᱟᱜᱮ ᱦᱟᱸᱜ ᱵᱟᱞᱮ ᱵᱩᱡᱽ ᱫᱟᱲᱮᱭᱟᱜ ᱠᱟᱱᱟ᱾ ᱛᱚ ᱧᱮᱞ ᱜᱮ᱾ ᱡᱚᱞᱫᱤ ᱯᱮ᱾ ᱥᱤᱫᱩ, ᱵᱟᱝ, ᱜᱚᱜ ᱟᱹᱜᱩ ᱦᱚᱪᱚᱭ ᱢᱮᱥᱮ᱾ ᱦᱮᱸ, ᱜᱚᱜ ᱮ ᱠᱟᱱᱟ, ᱜᱚᱜ ᱟᱹᱜᱩ ᱦᱚᱪᱚᱭ ᱢᱮ᱾ ᱟᱵᱚ ᱦᱟᱱᱛᱮ ᱵᱚᱱ ᱧᱟᱯᱟᱢᱟ ᱱᱟᱦᱟᱜ ᱰᱚᱜᱚᱨ᱾ ᱪᱚᱞᱚ, ᱫᱮᱡᱚᱜ ᱢᱮ ᱫᱮᱞᱟ᱾ ᱛᱚ ᱦᱚᱸᱜᱼᱚᱭ ᱜᱟᱹᱰᱤ ᱞᱮ ᱫᱮᱡ ᱞᱮᱱᱜᱮ ᱞᱮ᱾ ᱥᱴᱮᱱᱰ ᱢᱮᱥᱴᱮᱱᱰ ᱚᱠᱟ ᱥᱮᱫ ᱠᱚ ᱵᱟᱜᱟᱜᱼᱟ ᱦᱟᱸᱜ, ᱤᱫᱤ ᱪᱟᱵᱟᱭᱟᱠᱚ ᱡᱚᱛᱚ᱾ ᱦᱟᱯᱮ᱾ ᱦᱟᱯᱮ᱾ ᱟᱨᱮᱢ ᱤᱫᱤᱭᱟ? ᱮ, ᱚᱠᱚᱭ ᱦᱚᱦᱚ ᱟᱠᱚ ᱢᱮ᱾ ᱮ, ᱡᱟᱢᱛᱩᱲᱤ ᱨᱮ ᱦᱟᱸᱜ ᱦᱟᱣᱟ ᱦᱟᱸᱜ ᱫᱤᱥᱟᱹᱭ ᱢᱮ᱾ ᱦᱮᱸ᱾ ᱮ, ᱥᱤᱫᱩ ᱫᱚ ᱦᱚᱦᱚ ᱟᱠᱚ᱾ ᱦᱤᱡᱩᱜ ᱟᱠᱚ, ᱦᱤᱡᱩᱜ ᱟᱠᱚ, ᱦᱤᱡᱩᱜ ᱟᱠᱚ᱾ ᱪᱟᱞᱟᱣ ᱛᱟᱭᱚᱢ ᱛᱮ ᱜᱟᱞᱢᱟᱨᱟᱣ ᱦᱩᱭᱩᱜᱼᱟ᱾ ᱤᱧ ᱪᱟᱨᱡᱽ ᱵᱟᱹᱱᱩᱜᱼᱟ, ᱯᱷᱳᱱ ᱵᱟᱝ ᱜᱟᱱᱚᱜᱼᱟ᱾ ᱴᱷᱤᱠ ᱜᱮᱭᱟ᱾ ᱵᱤᱱᱟᱹ ᱯᱷᱳᱱ ᱛᱮᱜᱮ ᱵᱚᱱ ᱪᱟᱞᱟᱜᱼᱟ᱾ ᱦᱮᱞᱳ ᱜᱟᱭᱥ, ᱱᱚᱣᱟ ᱞᱮ ᱪᱟᱞᱟᱜ ᱠᱟᱱᱟ ᱰᱚᱜᱚᱫᱤᱭᱟᱹ ᱛᱟᱠᱚ ᱚᱲᱟᱜ, ᱯᱷᱟᱭᱱᱟᱞᱤ᱾ ᱯᱮ ᱦᱚᱲ ᱞᱮ ᱫᱮᱡ ᱠᱟᱱᱟ, ᱧᱮᱞ ᱫᱟᱯᱮ ᱢᱚᱴᱚᱨ ᱥᱟᱭᱠᱮᱞ ᱪᱟᱞᱟᱜ ᱠᱟᱱᱟᱞᱮ᱾ ᱟᱨ ᱮᱠᱪᱩᱭᱮᱞᱤ ᱦᱟᱸᱜ ᱵᱟᱞᱮ ᱵᱟᱲᱟᱭᱟ ᱦᱟᱸᱜ ᱚᱠᱟ ᱥᱮᱫ ᱠᱟᱱᱟ᱾ ᱦᱟᱱᱟ ᱫᱚ ᱛᱟᱦᱞᱮ ᱥᱠᱩᱞ ᱵᱟᱝ ᱠᱟᱱᱟ, ᱦᱮᱸ ᱵᱮ? ᱪᱮᱫ ᱚᱲᱟᱜ ᱠᱟᱱᱟ ᱦᱟᱸᱰᱮ? ᱚᱱᱟ ᱥᱠᱩᱞ ᱠᱟᱱ ᱜᱮᱭᱟ ᱡᱟᱹᱱᱤᱡ᱾ ᱚᱱᱟ ᱱᱚᱰᱮ ᱪᱮᱫ? ᱱᱚᱣᱟ ᱫᱚ ᱯᱨᱟᱛᱷᱚᱢᱤᱠ ᱵᱤᱫᱽᱫᱟᱞᱚᱭ, ᱱᱚᱣᱟ ᱫᱚ᱾ ᱟᱱᱤᱥᱟ, ᱰᱚᱜᱚ ᱛᱟᱠᱚ ᱚᱲᱟᱜ ᱛᱤᱱ ᱥᱟᱺᱜᱤᱧᱟ? ᱰᱚᱜᱚ ᱛᱟᱠᱚ ᱚᱲᱟᱜ ᱛᱤᱱ ᱥᱟᱺᱜᱤᱧ? ᱵᱟᱸᱠ ᱴᱷᱮᱱ ᱠᱚ ᱞᱟᱹᱭᱫᱟ ᱦᱟᱸᱜ᱾ Hello guys. ᱟᱨ ᱠᱚᱲᱟ ᱠᱚ ᱧᱮᱞ ᱠᱚᱯᱮ ᱦᱟᱱᱠᱩ᱾ ᱥᱴᱮᱱᱰ ᱪᱮᱫ ᱞᱮᱠᱟ ᱥᱟᱵ ᱠᱟᱛᱮ ᱠᱚ ᱟᱹᱜᱩᱭᱮᱫᱟ᱾ ᱛᱟᱭᱚᱢ ᱫᱷᱟᱨᱮ ᱧᱮᱞ ᱠᱚᱯᱮ ᱦᱟᱱᱠᱩ᱾ Hello guys. ᱦᱟᱱᱠᱩ ᱧᱮᱞ ᱠᱚᱯᱮ, ᱥᱴᱮᱱᱰ ᱪᱮᱫ ᱞᱮᱠᱟ ᱠᱚ ᱥᱟᱵ ᱠᱟᱛᱮ ᱠᱚ ᱟᱹᱜᱩᱭᱮᱫᱟ ᱦᱟᱱᱠᱩ᱾ ᱢᱟ, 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 ᱧᱮᱞ ᱠᱚᱯᱮ ᱢᱟ᱾ ᱠᱚᱲᱟ ᱠᱚ ᱧᱮᱞ ᱠᱚᱯᱮ᱾ ᱴᱷᱤᱠ ᱜᱮᱭᱟ, ᱯᱷᱟᱭᱱᱟᱞ ᱞᱮ ᱪᱟᱞᱟᱜ ᱠᱟᱱᱟ ᱰᱚᱜᱚ ᱛᱟᱠᱚ ᱚᱲᱟᱜ᱾ ᱦᱳᱭ, ᱪᱟᱞᱟᱜ ᱠᱟᱱᱟᱞᱮ, ᱧᱮᱞ ᱫᱟᱯᱮ ᱱᱚᱜᱼᱚᱭ᱾ ᱟᱞᱮ ᱢᱤᱫ ᱴᱤᱢ᱾ ᱟᱸᱡᱚᱢ ᱦᱩᱭᱱᱟ᱾ ᱛᱟᱨᱯᱚᱨᱮ ᱱᱚᱜᱼᱚᱭ ᱚᱠᱟ ᱠᱚᱨᱮ ᱪᱚᱝ ᱢᱮᱱᱟᱜ ᱠᱚ᱾ ᱤᱭᱩᱴᱩᱵᱟᱨ ᱠᱚᱲᱟ ᱞᱮ ᱵᱟᱜᱟᱜ ᱠᱟᱱᱟ ᱦᱟᱯᱮ᱾ ᱛᱤᱥ ᱵᱟᱞᱮ ᱦᱮᱡ ᱵᱟᱲᱟ, ᱞᱟᱦᱟ ᱛᱮᱞᱮ ᱦᱮᱡ ᱵᱟᱲᱟ ᱟᱠᱟᱱ ᱨᱮᱦᱚᱸ ᱵᱟᱞᱮ ᱵᱚᱞᱚ ᱟᱠᱟᱱᱟ ᱛᱮᱦᱮᱧ ᱫᱚ᱾ ᱟᱫᱚ ᱱᱤᱭᱟᱹ ᱵᱟᱨ ᱫᱚ ᱠᱟᱹᱴᱤᱡ ᱩᱱ ᱫᱚ ᱵᱟᱞᱮ ᱩᱨᱩᱢᱮ ᱛᱟᱦᱮᱸᱫ᱾ ᱦᱳᱭ᱾ ᱩᱱ ᱫᱚ ᱵᱟᱞᱮ ᱩᱨᱩᱢᱮ ᱛᱟᱦᱮᱸᱫ᱾ ᱱᱚᱣᱟ ᱜᱮ, ᱴᱷᱤᱠ ᱜᱮᱭᱟ, ᱱᱚᱣᱟ ᱜᱮ᱾ ᱵᱟᱝ, ᱵᱟᱝ᱾ ᱴᱷᱮᱱ ᱠᱚ ᱞᱟᱹᱭ ᱛᱚᱵᱮ᱾ ᱵᱟᱝ, ᱟᱫᱚ ᱠᱟᱹᱴᱤᱡ ᱚᱲᱟᱜ ᱫᱚ ᱠᱟᱹᱴᱤᱡ ᱦᱟᱭ ᱯᱷᱟᱭ ᱜᱮ ᱦᱩᱭᱩᱜ ᱛᱟᱭᱟ᱾ ᱵᱟᱥ ᱥᱴᱮᱱᱰ᱾ ᱚᱱᱟ, ᱚᱱᱟ᱾ ᱛᱚ, ᱵᱟᱝ, ᱚᱸᱰᱮ ᱵᱚᱱ ᱠᱩᱞᱤ᱾ ᱦᱮᱸ, ᱥᱩᱱᱩᱢ ᱵᱚᱞᱚᱱᱟ ᱥᱮ ᱪᱮᱫ? ᱵᱚᱞᱚᱱᱟ᱾ ᱦᱮᱸ? ᱚᱠᱟᱴᱟᱜ ᱠᱟᱱᱟ? ᱠᱟᱹᱴᱤᱡ ᱠᱩᱞᱤ ᱠᱚᱢ ᱥᱮ ᱟᱢ᱾ ᱱᱚᱣᱟᱴᱟᱜ ᱠᱟᱱᱟ ᱭᱟ᱾ ᱟᱨ ᱠᱩᱞᱤ ᱨᱮᱦᱚᱸ ᱫᱟᱬᱟ ᱟᱹᱜᱩ ᱞᱮᱠᱷᱟᱱ᱾ ᱟᱯᱮᱭᱟᱜ ᱦᱟᱣᱟ ᱵᱟᱹᱱᱩᱜ ᱛᱟᱞᱮᱭᱟ᱾ ᱵᱟᱹᱞᱤᱧ ᱧᱟᱢ ᱞᱮᱫᱟ᱾ ᱚᱠᱟᱴᱟᱜ ᱠᱟᱱ ᱛᱟᱵᱚᱱᱟ? ᱚᱱᱟᱴᱟᱜ ᱠᱟᱱᱟ ᱭᱟ, ᱚᱱᱟᱴᱟᱜ᱾ ᱠᱟᱹᱴᱤᱡ ᱵᱚᱱ ᱛᱤᱸᱜᱩ ᱠᱚᱜᱼᱟ ᱛᱚ ᱭᱟ᱾ ᱚᱱᱟ ᱫᱚ ᱯᱚᱥᱟᱜ ᱜᱟᱹᱰᱤ ᱠᱟᱱᱟ᱾ ᱦᱳᱭ᱾ ᱱᱚᱜᱼᱚᱭ ᱭᱟ, ᱟᱯᱮ ᱢᱮᱱᱟᱜ ᱯᱮᱭᱟ ᱢᱟ᱾ ᱟᱞᱚᱯᱮ ᱴᱮᱱᱥᱚᱱ ᱟᱞᱚᱯᱮ ᱦᱟᱛᱟᱣᱟ, ᱡᱚᱛᱚ ᱯᱮ ᱧᱟᱢ ᱠᱟᱱᱟ᱾ ᱦᱮᱸ, ᱥᱟᱞᱟ᱾ ᱩᱠᱩᱨ ᱭᱟ, ᱠᱮᱢᱮᱨᱟᱢᱮᱱ, ᱩᱠᱩᱨ, ᱫᱮᱥᱟ ᱯᱮ, ᱦᱳᱭ, ᱛᱚᱵᱮ ᱥᱮ᱾ Light, light. Gopalpur ᱟᱹᱛᱩ ᱵᱟᱞᱮ ᱧᱮᱞ ᱠᱟᱫᱟ, ᱛᱟᱦᱞᱮ ᱛᱮᱦᱮᱧ ᱯᱳᱭᱞᱳ ᱞᱮ ᱦᱤᱡᱩᱜ ᱠᱟᱱᱟ ᱟᱨᱠᱤ᱾ ᱞᱟᱦᱟ ᱛᱮᱞᱮ ᱧᱮᱞ ᱠᱟᱫᱟ, ᱧᱮᱞ ᱫᱚ, ᱛᱟᱨᱯᱚᱨᱮ ᱞᱮ ᱦᱤᱡᱩᱜ ᱠᱟᱱᱟ, ᱠᱟᱹᱴᱤᱡ ᱞᱮ ᱧᱮᱞ ᱟᱹᱜᱩᱭᱮᱫᱟ ᱚᱠᱟ ᱠᱚᱨᱮ ᱜᱳᱯᱟᱞᱯᱩᱨ ᱟᱹᱛᱩ ᱠᱟᱱᱟ, ᱦᱮᱸ ᱥᱮ᱾ ᱦᱮᱸ, ᱴᱷᱤᱠ ᱜᱮᱭᱟ᱾ ᱛᱤᱱ ᱢᱟᱨᱟᱝ ᱟᱹᱛᱩ ᱠᱟᱱᱟ ᱵᱟᱞᱮ ᱵᱟᱲᱟᱭᱟ, ᱟᱫᱚ ᱧᱮᱞ ᱫᱟᱞᱮ ᱮᱠᱫᱚᱢ᱾ ᱛᱮᱦᱮᱧ ᱯᱚᱨᱚᱵᱽ ᱞᱮᱠᱟᱱ ᱫᱤᱱ ᱞᱮ ᱦᱮᱡ ᱠᱟᱱᱟ, ᱧᱮᱞ ᱫᱟᱞᱮ᱾ ᱠᱚᱲᱟ ᱠᱚᱯᱮ ᱧᱮᱞ ᱫᱟ, ᱡᱟ ᱚᱵᱚᱥᱛᱟ ᱠᱟᱛᱮ ᱞᱮ ᱪᱟᱞᱟᱜ ᱠᱟᱱᱟ᱾ ᱛᱤᱱ ᱢᱟᱨᱟᱝ ᱟᱹᱛᱩ ᱠᱟᱱᱟ ᱚᱱᱟ ᱫᱚ ᱵᱟᱞᱮ ᱵᱟᱲᱟᱭᱟ᱾ ᱛᱚ ᱟᱹᱰᱤ ᱢᱟᱨᱟᱝ ᱠᱩᱞᱦᱤ ᱠᱟᱱ ᱞᱮᱠᱟ ᱞᱮ ᱧᱮᱞ ᱫᱟ᱾ ᱦᱟᱱᱛᱮ ᱱᱟᱛᱮ ᱠᱩᱞᱦᱤ ᱠᱚ ᱧᱮᱞᱚᱜ ᱠᱟᱱᱟ ᱵᱟᱱᱟᱨ ᱫᱷᱟᱨᱮ ᱜᱮ ᱟᱨᱠᱤ᱾ ᱛᱚ ᱰᱚᱜᱚᱨ ᱫᱤᱫᱤ ᱛᱟᱠᱚ ᱚᱲᱟᱜ ᱫᱚ ᱚᱸᱰᱮ ᱞᱮ ᱵᱟᱹᱜᱤ ᱦᱚᱴᱚ ᱠᱟᱫᱟ᱾ ᱵᱟᱞᱮ ᱩᱫᱩᱜ ᱟᱯᱮᱭᱟ, ᱚᱸᱰᱮ ᱞᱮ ᱛᱤᱸᱜᱩᱱᱟ ᱦᱟᱸᱜ ᱨᱩᱣᱟᱹᱲ ᱥᱚᱢᱚᱭ᱾ ᱟᱨ ᱥᱮ ᱪᱤᱠᱟᱹᱭ ᱫᱟᱞᱮ ᱵᱟᱞᱮ, ᱵᱟᱹᱧ ᱧᱮᱞ ᱫᱟᱲᱮᱭᱟᱜ ᱠᱟᱱᱟ᱾ ᱦᱮᱸ᱾ ᱚᱸᱰᱮ ᱞᱮ ᱛᱤᱸᱜᱩᱱᱟ ᱦᱟᱸᱜ, ᱟᱫᱚ ᱛᱤᱱ ᱢᱟᱨᱟᱝ ᱚᱲᱟᱜ ᱠᱟᱱᱟ ᱦᱟᱸᱜ᱾ ᱛᱤᱱ ᱢᱟᱨᱟᱝ ᱚᱲᱟᱜ ᱠᱟᱱᱟ ᱵᱟᱝ? ᱟᱫᱚ ᱩᱱᱠᱩ ᱫᱚ ᱦᱟᱸᱜ ᱟᱹᱣᱨᱤ ᱠᱚ ᱦᱟᱱᱛᱮ ᱥᱮᱴᱟᱯ ᱠᱚᱠᱚ ᱵᱮᱜᱽ ᱠᱚ ᱤᱭᱟᱹ ᱵᱟᱲᱟᱭᱮᱫ ᱛᱟᱠᱚᱣᱟ, ᱞᱟᱫᱮ ᱵᱟᱲᱟᱭᱮᱫ ᱛᱟᱠᱚᱣᱟ᱾ ᱵᱮᱜᱽ ᱠᱚ ᱞᱟᱫᱮ ᱵᱟᱲᱟᱭᱮᱫ᱾ ᱱᱚᱜᱼᱚᱭ ᱫᱟᱜ ᱴᱮᱝᱠᱤ ᱯᱮ ᱧᱮᱞ ᱮᱫᱟ, ᱥᱮᱨᱚᱠᱚᱢ ᱠᱚ ᱠᱚᱨᱟᱣ ᱟᱠᱟᱫ ᱠᱚᱣᱟ᱾ ᱦᱮᱸ, ᱠᱚᱲᱟ ᱠᱚᱯᱮ ᱧᱮᱞᱮᱫ ᱠᱚᱣᱟ ᱥᱮ? ᱟᱨ ᱠᱚᱢ ᱥᱮ ᱠᱚᱢ ᱢᱤᱫᱴᱮᱱ ᱪᱮᱫ ᱠᱟᱱᱟ, ᱵᱟᱲᱟᱭ ᱠᱟᱱ ᱜᱮᱭᱟᱞᱮ ᱱᱚᱛᱮ ᱦᱟᱸᱜ ᱜᱚᱜᱚ ᱛᱟᱹᱠᱤᱱ ᱚᱲᱟᱜ ᱥᱮᱫ ᱨᱮ ᱵᱟᱹᱦᱩ ᱫᱚ ᱪᱟᱞᱟᱣ ᱮᱱᱟ? ᱡᱚᱢ ᱵᱟᱲᱟᱭ ᱛᱟᱠᱚ᱾ ᱩᱱᱤ ᱛᱟᱦᱮᱸ ᱞᱮᱱᱟ? ᱟᱡ ᱵᱟᱵᱟ ᱫᱚ ᱵᱟᱹᱧ ᱩᱨᱩᱢᱮᱭᱟ ᱥᱮ ᱪᱮᱫ ᱠᱟᱱᱟ? ᱟᱡ ᱵᱟᱵᱟ ᱫᱚ ᱵᱟᱭ ᱩᱨᱩᱢᱮᱭᱟ᱾ ᱴᱷᱤᱠ ᱜᱮᱭᱟ, ᱴᱷᱤᱠ ᱜᱮᱭᱟ, ᱩᱨᱩᱢ ᱟᱡ ᱜᱚᱜᱚ ᱩᱨᱩᱢ ᱞᱮᱠᱷᱟᱱ ᱜᱮ᱾ ᱵᱟᱥᱛᱚᱵ ᱨᱮᱜᱮ ᱟᱡ ᱯᱩᱨᱟᱹ ᱢᱟᱱᱮ ᱢᱮᱫᱦᱟ ᱨᱮ ᱟᱡ ᱜᱚᱜᱚ ᱞᱮᱠᱟ, ᱠᱤᱱᱛᱩ ᱠᱟᱞᱟᱨ ᱫᱚ ᱯᱩᱨᱟᱹᱴᱟ ᱜᱮ ᱟᱞᱟᱫᱟ, ᱯᱩᱨᱟᱹ᱾ ᱦᱮᱸ, ᱠᱟᱞᱟᱨ ᱫᱚ ᱥᱟᱯᱷᱟ ᱜᱮ᱾